ᱮ ᱵᱟᱹᱵᱩ, ᱭᱟ ᱱᱩᱭ ᱵᱟᱹᱦᱩ ᱢᱟ ᱪᱮᱛᱟ ᱮᱴᱟᱜ ᱨᱮ ᱚᱠᱟᱨᱮ ᱡᱟᱶᱟᱭ ᱞᱮᱱ ᱫᱚ ᱞᱟᱹᱭᱮᱫ ᱛᱟᱦᱮᱸ ᱫᱚᱠᱚ᱾ ᱮ ᱵᱟ, ᱦᱳᱭ, ᱡᱟᱶᱟᱭ ᱫᱚ ᱡᱟᱶᱟᱭ ᱞᱮᱱᱟ, ᱢᱮᱱᱠᱷᱟᱱ ᱧᱮᱞ ᱢᱮ ᱵᱟᱵᱟ, ᱢᱟᱲᱟᱝ ᱢᱟ ᱤᱧᱤᱡ ᱛᱟᱦᱮᱸ ᱞᱮᱱ ᱫᱚ, ᱚᱱᱟᱛᱮ ᱫᱩᱥᱨᱟᱹ ᱤᱧᱤᱡ ᱨᱩᱣᱟᱹᱲ ᱠᱤᱫᱤᱧ᱾ ᱭᱟ ᱦᱳᱭ, ᱫᱷᱚᱨᱟ ᱡᱮ ᱢᱟᱲᱟᱝ ᱟᱢᱮᱢ ᱟᱹᱜᱩ ᱞᱮᱫᱮᱭᱟ, ᱱᱚᱰᱮ ᱠᱷᱚᱱ ᱩᱰᱩᱠ ᱪᱟᱞᱟᱣ ᱠᱟᱛᱮ ᱟᱨᱦᱚᱸ ᱮᱴᱟᱜ ᱨᱮ ᱡᱟᱶᱟᱭᱮ ᱠᱟᱱ ᱫᱚ, ᱟᱫᱚ ᱮᱴᱟᱜ ᱨᱮ ᱡᱟᱶᱟᱭ ᱛᱩᱞᱩᱡ ᱱᱤᱛᱚᱜ ᱟᱵᱚ ᱚᱲᱟᱜ ᱨᱮ ᱪᱮᱫ ᱞᱮᱠᱟ ᱱᱟᱜ ᱮᱢ ᱟᱹᱜᱩ ᱠᱟᱛᱮ ᱱᱚᱰᱮᱢ ᱫᱚᱦᱚᱭ ᱞᱟᱹᱜᱤᱫ? ᱚᱠᱟ ᱞᱮᱠᱟᱧ ᱫᱚᱦᱚᱭᱟ? ᱮ ᱵᱟ, ᱧᱮᱞ ᱢᱮ, ᱢᱟᱲᱟᱝ ᱚᱠᱟ ᱞᱮᱠᱟᱧ ᱫᱚᱦᱚ ᱞᱮᱫᱮᱭᱟ, ᱱᱤᱛᱚᱜ ᱦᱚᱸ ᱚᱱᱠᱟ ᱜᱤᱧ ᱫᱚᱦᱚᱭᱟ᱾ ᱪᱮᱫᱟᱜ ᱥᱮ ᱟᱫᱚ ᱯᱩᱨᱛᱷᱩ ᱢᱟ ᱤᱧ ᱜᱮᱥᱮ᱾ ᱭᱟ, ᱱᱚᱛᱮ ᱨᱮᱜᱮ, ᱭᱟ, ᱱᱚᱛᱮ ᱨᱮᱜᱮ, ᱱᱚᱛᱮ ᱨᱮᱜᱮ, ᱱᱚᱛᱮ ᱨᱮᱜᱮ᱾ ᱵᱮᱲᱟ ᱥᱚᱲᱟ, ᱟᱫᱚ ᱢᱟᱲᱟᱝ ᱨᱮᱫᱚ ᱵᱟᱢ ᱞᱟᱹᱭ ᱫᱟᱜ ᱠᱟᱱᱟ᱾ ᱦᱟᱱᱮ ᱠᱟᱴᱟ ᱠᱚᱛᱮᱢ ᱵᱮᱨᱮᱠ ᱦᱚᱪᱚᱧ ᱠᱟᱱᱟ᱾ ᱭᱟ, ᱟᱫᱚ ᱵᱟᱹᱧ ᱵᱟᱰᱟᱭ ᱞᱮᱫ ᱠᱟᱴᱟ ᱛᱮ ᱵᱮᱨᱮᱠᱟ ᱫᱚ, ᱱᱚᱰᱮ ᱜᱟᱹᱰᱤ ᱨᱮ ᱵᱮᱨᱮᱠ ᱛᱟᱦᱮᱱ ᱛᱩᱞᱩᱡ ᱠᱟᱴᱟ ᱛᱮᱫᱚ ᱪᱮᱫᱟᱜ ᱮᱢ ᱵᱮᱨᱮᱠ ᱠᱮᱜᱼᱟ? ᱭᱟ, ᱟᱫᱚ ᱴᱟᱴᱠᱟᱢ ᱞᱟᱹᱭᱟᱹᱧ ᱠᱟᱱ ᱫᱚ ᱱᱚᱰᱮ ᱜᱮ, ᱱᱚᱰᱮ ᱜᱮ᱾ ᱟᱪᱪᱷᱟ, ᱴᱷᱤᱠ ᱜᱮᱭᱟ, ᱱᱚᱰᱮ ᱜᱮ ᱛᱚ᱾ ᱦᱳᱭ ᱭᱟ, ᱱᱚᱰᱮ ᱜᱮ, ᱱᱚᱛᱮᱱᱟᱜ ᱦᱤᱡᱩᱜᱼᱟ, ᱵᱟᱲᱟᱭ ᱠᱮᱜᱼᱟ᱾ ᱚ ᱦᱚ, ᱱᱚᱛᱮ ᱦᱤᱡᱩᱜᱼᱟ ᱵᱟ᱾ ᱦᱳᱭ᱾ ᱮ, ᱢᱟᱹᱴᱠᱩ᱾ ᱦᱳᱭ ᱭᱟ᱾ ᱭᱟ, ᱪᱮᱫ ᱢᱟᱥᱮ? ᱭᱟ, ᱧᱮᱞ ᱢᱮ᱾ ᱦᱚᱸ᱾ ᱟᱢ ᱢᱟ ᱫᱤᱱ ᱦᱤᱞᱳᱜ ᱜᱤᱧ ᱜᱚᱲᱚᱣᱟᱢ ᱠᱟᱱ ᱛᱟᱞᱟᱝᱟ ᱱᱚᱝᱠᱟ ᱜᱮ᱾ ᱦᱳᱭ, ᱫᱤᱱ ᱜᱮᱢ ᱜᱚᱲᱚᱣᱟᱹᱧ ᱠᱟᱱᱟ᱾ ᱟᱨ ᱜᱟᱹᱰᱤ ᱦᱚᱸ ᱤᱧᱟᱜ ᱠᱟᱱᱟ᱾ ᱦᱳᱭ, ᱜᱟᱹᱰᱤ ᱦᱚᱸ ᱟᱢᱟᱜ ᱠᱟᱱᱟ᱾ ᱦᱳᱭ, ᱟᱫᱚ ᱪᱮᱫ ᱤᱧ ᱞᱟᱹᱭᱟ ᱢᱟᱥᱮ? ᱦᱚᱸ᱾ ᱧᱮᱞ ᱢᱮ, ᱟᱢ ᱫᱚ ᱱᱟᱦᱟᱜ ᱚᱱᱛᱮ ᱨᱮ ᱧᱟᱯᱟᱢ ᱠᱟᱛᱮ ᱚᱱᱛᱮ ᱨᱮ ᱟᱢ ᱫᱚᱢ ᱱᱟᱦᱟᱜ ᱮᱢ ᱨᱟᱹᱥᱠᱟᱹᱭᱟ᱾ ᱦᱳᱭ᱾ ᱟᱨ ᱤᱧ ᱫᱚ ᱱᱚᱰᱮ ᱫᱩᱲᱩᱵ ᱠᱟᱛᱮ ᱪᱮᱫ ᱤᱧ ᱪᱤᱠᱟᱹᱭᱟ? ᱭᱟ, ᱧᱮᱞ ᱢᱮ, ᱭᱟ, ᱤᱧ ᱦᱚᱸ ᱢᱤᱫᱴᱤᱡ ᱜᱟᱱ ᱥᱮᱴᱤᱝ ᱟᱹᱧ ᱢᱮᱥᱮ᱾ ᱢᱤᱫᱴᱮᱱ ᱜᱟᱱᱤᱧ ᱥᱮᱴᱤᱝ ᱟᱢᱟ? ᱦᱳᱭ᱾ ᱭᱟ, ᱥᱮᱴᱤᱝ ᱠᱟᱛᱷᱟ ᱢᱟ ᱴᱷᱤᱠ ᱜᱮᱢ ᱞᱟᱹᱭᱮᱜᱼᱟ᱾ ᱦᱚᱸ᱾ ᱠᱟᱛᱷᱟ ᱫᱚ ᱪᱮᱫ ᱪᱤᱠᱟᱹᱭᱮᱱᱟ ᱵᱟᱲᱟᱭ ᱠᱮᱜᱼᱟᱢ? ᱦᱚᱸ᱾ ᱠᱟᱛᱷᱟ ᱫᱚ ᱱᱚᱰᱮ ᱱᱚᱝᱠᱟᱭᱮᱱᱟ᱾ ᱦᱚᱸ᱾ ᱭᱟ, ᱟᱢ ᱢᱟ ᱦᱟᱱᱮ ᱵᱚᱦᱚᱜ ᱩᱵ ᱦᱚᱸ ᱵᱟᱹᱱᱩᱜ ᱛᱟᱢᱟ, ᱦᱟᱱᱛᱮ ᱱᱟᱣᱟ ᱱᱤᱥᱩᱣᱟᱹ ᱠᱚ, ᱫᱟᱹᱲᱤᱭᱟᱹ ᱠᱚ ᱡᱷᱚᱛᱚᱢ ᱦᱚᱭᱚ ᱟᱠᱟᱫ ᱛᱟᱢᱟ᱾ ᱚᱠᱟ ᱞᱮᱠᱟᱢ ᱧᱮᱞᱚᱜ ᱠᱟᱱᱟ ᱵᱟᱲᱟᱭᱟᱢ? ᱚᱠᱟ ᱞᱮᱠᱟ? ᱵᱟᱞᱮ ᱜᱤᱫᱽᱨᱟᱹ ᱞᱮᱠᱟ᱾ ᱵᱟᱞᱮ ᱜᱤᱫᱽᱨᱟᱹ ᱞᱮᱠᱟ ᱧᱮᱞᱚᱜ ᱠᱟᱱᱟ᱾ ᱭᱟ, ᱧᱮᱞ ᱢᱮ, ᱱᱤᱛᱚᱜ ᱜᱮᱥᱮ ᱵᱟᱞᱮ ᱜᱤᱫᱽᱨᱟᱹ ᱞᱮᱠᱟ ᱧᱮᱞᱚᱜ ᱠᱟᱱᱟ, ᱢᱮᱱᱠᱷᱟᱱ ᱵᱚᱭᱚᱥ ᱛᱤᱧ ᱫᱚ ᱟᱢ ᱵᱟᱵᱟ ᱛᱟᱠᱚ ᱵᱚᱭᱚᱥ ᱞᱮᱠᱟ᱾ ᱵᱩᱡᱷᱟᱹᱣ ᱠᱮᱜᱼᱟᱢ? ᱚ ᱦᱚ, ᱤᱧ ᱵᱟᱵᱟ ᱛᱟᱠᱚ ᱵᱚᱭᱚᱥ ᱞᱮᱠᱟ ᱵᱟ? ᱦᱳᱭ᱾ ᱟᱫᱚ ᱱᱤᱥᱩᱣᱟᱹ ᱠᱚᱢ ᱦᱚᱭᱚ ᱟᱠᱟᱫ ᱥᱮ, ᱚᱱᱟᱛᱮ ᱵᱟᱞᱮ ᱜᱤᱫᱽᱨᱟᱹ ᱞᱮᱠᱟᱢ ᱧᱮᱞᱚᱜ ᱠᱟᱱᱟ᱾ ᱟᱫᱚ ᱤᱧ ᱞᱮᱠᱟᱢ ᱫᱚᱦᱚ ᱠᱟᱜ ᱥᱮ ᱫᱮᱭᱟ᱾ ᱟᱨ ᱱᱮᱛᱟᱨ ᱜᱟᱯᱟ ᱠᱩᱲᱤ ᱫᱚ ᱱᱚᱜᱼᱚ ᱱᱚᱝᱠᱟ ᱱᱤᱥᱩᱣᱟᱹ ᱫᱟᱹᱲᱤᱭᱟᱹ ᱫᱚᱦᱚ ᱠᱚᱲᱟ ᱜᱮᱠᱚ ᱠᱩᱥᱤᱭᱟᱠᱚ ᱠᱟᱱᱟ, ᱵᱟᱲᱟᱭ ᱠᱮᱜᱼᱟᱢ? ᱭᱟ, ᱚᱱᱟ ᱠᱟᱛᱷᱟ ᱵᱟ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱦᱚᱸ ᱴᱷᱤᱠ ᱫᱚᱢ ᱴᱷᱤᱠ ᱜᱮᱢ ᱞᱟᱹᱭᱟ, ᱮᱱᱛᱮ ᱨᱮᱦᱚᱸ ᱱᱟ ᱯᱟᱪᱷᱮ ᱱᱟ ᱠᱩᱥᱤᱭᱟᱹᱧ ᱜᱮᱭᱟ, ᱵᱟᱲᱟᱭ ᱠᱮᱭᱟᱢ᱾ ᱭᱟ, ᱢᱤᱫᱴᱤᱡ ᱜᱟᱱ ᱨᱮᱦᱚᱸ ᱥᱮᱴᱤᱝ ᱚ, ᱴᱷᱤᱠ ᱜᱮᱭᱟ, ᱟᱢ ᱡᱚᱠᱷᱚᱱ ᱩᱱᱟᱹᱜ ᱮᱢ ᱞᱟᱹᱭᱮᱜᱼᱟ, ᱢᱮᱱᱠᱷᱟᱱ ᱫᱚ ᱴᱷᱤᱠ ᱜᱮᱭᱟ, ᱛᱚᱵᱮᱧ ᱥᱮᱴᱤᱝ ᱟᱢᱟ᱾ ᱚᱸᱰᱮ ᱧᱟᱯᱟᱢᱚᱜ ᱤᱧ ᱪᱟᱞᱟᱣ ᱞᱮᱱ ᱜᱮ, ᱦᱚᱸ᱾ ᱩᱱᱤ ᱥᱟᱝ ᱤᱧ ᱧᱟᱯᱟᱢᱟ, ᱦᱚᱸ᱾ ᱤᱱᱟᱹ ᱯᱚᱨᱮ ᱱᱟ ᱟᱢᱟᱜ ᱠᱟᱛᱷᱟᱧ ᱞᱟᱹᱭ ᱟᱭᱟ, ᱦᱚᱸ᱾ ᱤᱱᱟᱹ ᱠᱷᱟᱱ ᱟᱡ ᱨᱮᱱ ᱡᱚᱴᱟᱣ ᱠᱩᱲᱤ ᱟᱭᱟᱜ ᱱᱚᱢᱵᱚᱨ ᱱᱟ ᱤᱧ ᱠᱚᱭᱮ ᱛᱮ ᱟᱹᱜᱩᱣᱟᱢᱟᱹᱧ᱾ ᱵᱟᱥ, ᱴᱷᱤᱠ, ᱤᱧ ᱫᱚ ᱱᱤᱭᱟᱹ ᱜᱤᱧ ᱠᱷᱚᱡᱚᱜ ᱠᱟᱱᱟ᱾ ᱫᱩ, ᱫᱩ, ᱟᱢ ᱪᱟᱞᱟᱜ ᱛᱟᱞᱟᱝ ᱢᱮ᱾ ᱦᱳᱭ, ᱪᱟᱞᱟᱣ ᱮᱱᱟᱹᱧ, ᱦᱳᱭ᱾ ᱦᱚᱸ, ᱫᱩ, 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 ᱪᱟᱞᱟᱜ ᱢᱮ᱾ ᱤᱧ ᱫᱚ ᱱᱤᱭᱟᱹ ᱜᱤᱧ ᱠᱷᱚᱡᱚᱜ ᱠᱟᱱᱟ ᱡᱮ ᱢᱤᱫᱴᱤᱡ ᱠᱩᱲᱤᱭᱟᱜ ᱱᱚᱢᱵᱚᱨ ᱟᱹᱜᱩ ᱛᱚᱨᱟᱭ ᱛᱟᱞᱟᱝ ᱢᱮ᱾ ᱫᱩ, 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 ᱪᱟᱞᱟᱜ ᱢᱮ᱾ ᱮ, ᱜᱚᱞᱚᱱᱤ, ᱟᱢ ᱫᱚᱢ ᱦᱮᱡ ᱦᱩᱭ ᱟᱠᱟᱱᱟ ᱵᱟ? ᱦᱳᱭ᱾ ᱚ᱾ ᱟᱨ ᱪᱮᱫ ᱮᱢ ᱪᱤᱠᱟᱹᱭᱮᱫ ᱛᱟᱦᱮᱸᱫ ᱩᱱᱟᱹᱜ ᱮᱢ ᱰᱮᱨᱤ ᱠᱟᱱᱟ? ᱚ, ᱪᱮᱫ ᱤᱧ ᱪᱤᱠᱟᱹᱭᱮᱫ ᱛᱟᱦᱮᱸᱫ ᱵᱟ? ᱪᱤᱠᱟᱹ ᱫᱚ ᱢᱟᱱᱮ ᱪᱮᱫ ᱦᱚᱸ ᱵᱟᱹᱧ ᱪᱤᱠᱟᱹᱭᱮᱫ ᱛᱟᱦᱮᱸᱫ᱾ ᱩᱱᱤ ᱡᱚᱴᱟᱣ ᱛᱤᱧ, ᱨᱩᱵᱤ, ᱩᱱᱤ ᱴᱷᱮᱱᱤᱧ ᱪᱟᱞᱟᱣ ᱮᱱᱟ, ᱩᱱᱤ ᱥᱚᱡᱷᱮᱱᱟᱭ, ᱛᱟᱨᱯᱚᱨᱮ ᱜᱟᱹᱰᱤ ᱠᱚᱞᱤᱧ ᱟᱹᱜᱩ ᱠᱮᱜᱼᱟ ᱟᱨ ᱜᱟᱹᱰᱤ ᱨᱮ ᱥᱩᱱᱩᱢ ᱞᱤᱧ ᱫᱩᱞᱟᱜ ᱛᱮᱞᱤᱧ ᱦᱮᱡ ᱮᱱᱟ᱾ ᱚ, ᱚᱱᱟ ᱠᱷᱟᱹᱛᱤᱨ ᱮᱢ ᱞᱮᱴ ᱞᱮᱱᱟ? ᱦᱳᱭ, ᱚᱱᱟ ᱠᱚ ᱠᱷᱟᱹᱛᱤᱨ ᱤᱧ ᱞᱮᱴ ᱮᱱᱟ, ᱵᱟᱰᱟᱭ ᱠᱮᱜᱼᱟ᱾ ᱟᱫᱚ ᱟᱹᱲᱤᱥ ᱮᱱᱟᱢ ᱵᱟ? ᱦᱳᱭ, ᱟᱫᱚ ᱵᱟᱹᱧ ᱟᱹᱲᱤᱥᱚᱜᱼᱟ᱾ ᱟᱨ ᱟᱢ ᱫᱚ ᱪᱮᱫ ᱠᱚᱪᱚᱝ ᱮᱢ ᱪᱤᱠᱟᱹᱭᱮᱫᱼᱟ? ᱠᱩᱲᱤ ᱞᱮᱠᱟᱧ ᱛᱟᱺᱜᱤ ᱠᱟᱢᱟ᱾ ᱠᱩᱲᱤ ᱞᱮᱠᱟ ᱤᱧ ᱜᱤᱧ ᱛᱟᱭᱚᱢ ᱠᱚᱜᱼᱟ ᱵᱟ? ᱧᱮᱞ ᱢᱮᱥᱮ ᱜᱚᱞᱚᱱᱤ, ᱟᱢ ᱫᱚ ᱟᱯᱮ ᱥᱮᱱ ᱮᱢ ᱦᱮᱡ ᱦᱚᱪᱚᱧ ᱠᱟᱱᱟ, ᱚᱱᱟ ᱠᱷᱟᱹᱛᱤᱨ ᱤᱧ ᱞᱮᱴᱚᱜ ᱠᱟᱱᱟ᱾ ᱤᱧ ᱡᱩᱫᱤ ᱟᱞᱮ ᱥᱮᱱ ᱨᱮ ᱧᱟᱯᱟᱢ ᱠᱚᱜᱼᱟ ᱞᱟᱝ, ᱢᱮᱱᱠᱷᱟᱱ ᱫᱚ ᱚᱱᱛᱮ ᱨᱮᱫᱚ ᱵᱤᱱ ᱥᱩᱨ ᱜᱮ ᱩᱰᱩᱠ ᱠᱚᱜᱼᱟ ᱦᱩᱛᱠᱟᱹᱢ᱾ ᱟᱢ ᱡᱩᱫᱤ ᱟᱞᱮ ᱥᱮᱱ ᱮᱢ ᱪᱟᱞᱟᱣ ᱠᱚᱜᱼᱟ, ᱧᱟᱯᱟᱢᱚᱜ ᱴᱷᱤᱠᱟᱹᱭ ᱠᱮᱭᱟᱢ ᱞᱮᱴᱚᱜ ᱟᱢ ᱥᱮ ᱵᱟᱝᱟ, ᱵᱟᱲᱟᱭ ᱠᱮᱭᱟᱢ᱾ ᱟᱫᱚ ᱞᱟᱹᱭ ᱢᱮ ᱞᱚᱜᱚᱱ ᱞᱚᱜᱚᱱ᱾ ᱞᱚᱜᱚᱱ ᱞᱚᱜᱚᱱᱤᱧ ᱞᱟᱹᱭᱟ? ᱭᱟ, ᱵᱟᱢ ᱵᱟᱲᱟᱭ ᱫᱟᱲᱮᱭᱟᱜ ᱠᱟᱱᱟ ᱠᱩᱲᱤ ᱠᱚᱲᱟ ᱪᱮᱫ ᱠᱷᱟᱹᱛᱤᱨ ᱠᱚ ᱧᱟᱯᱟᱢᱟ? ᱚᱱᱟ ᱜᱮ ᱞᱟᱹᱭ ᱥᱟᱱᱟᱧ ᱠᱟᱱᱟ, ᱵᱟᱲᱟᱭ ᱠᱮᱭᱟᱢ᱾ ᱪᱮᱫ ᱫᱚ ᱚᱱᱟ ᱜᱮ ᱞᱟᱹᱭ ᱥᱟᱱᱟᱭᱮᱫ ᱢᱮᱭᱟ? ᱱᱩᱭ ᱥᱟᱞᱟ ᱢᱮᱭᱟ ᱤᱧᱟᱜ ᱢᱚᱱᱮ ᱠᱟᱛᱷᱟ ᱜᱮ ᱵᱟᱭ ᱵᱩᱡᱷᱟᱹᱣ ᱫᱟᱲᱮᱭᱟᱜ ᱠᱟᱱ ᱫᱚ᱾ ᱛᱤᱱᱟᱹᱜ ᱟᱥᱟ ᱵᱷᱚᱨᱥᱟ ᱠᱟᱛᱮᱧ ᱦᱮᱡ ᱟᱠᱟᱱᱟ, ᱞᱟᱹᱭ ᱞᱟᱹᱭ ᱛᱮ ᱞᱟᱸᱜᱟ ᱪᱟᱵᱟᱜ ᱠᱟᱱ ᱨᱮᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱦᱟᱯᱮ, ᱯᱩᱨᱟᱹ ᱥᱤᱫᱷᱟᱹ ᱥᱤᱫᱷᱟᱹᱧ ᱞᱟᱹᱭᱟᱭᱟ, ᱤᱱᱟᱹ ᱠᱷᱟᱱ ᱫᱚᱭ ᱵᱩᱡᱷᱟᱹᱣᱟ᱾ ᱦᱳᱭ᱾ ᱪᱮᱫ ᱢᱟᱥᱮ? ᱦᱳᱭ, ᱢᱟᱱᱮ ᱫᱚ ᱫᱩᱞᱟᱹᱲ ᱧᱚᱜᱟᱞᱟᱝ᱾ ᱚ, ᱚᱱᱟ ᱠᱚᱫᱚ ᱵᱟᱝᱟ, ᱚᱲᱟᱜ ᱤᱫᱤ ᱞᱤᱧ ᱢᱮ᱾ ᱠᱟᱛᱷᱟ ᱜᱮ ᱵᱩᱡᱷᱟᱹᱣ ᱢᱮᱥᱮ, ᱠᱷᱟᱹᱞᱤ ᱢᱤᱫ ᱱᱚᱰᱮᱠ ᱜᱮ᱾ ᱦᱟᱹᱴᱤᱧ ᱠᱚᱫᱚ ᱵᱟᱝᱟ, ᱟᱢ ᱫᱚ ᱱᱚᱣᱟ ᱠᱷᱟᱹᱛᱤᱨ ᱤᱧ ᱫᱚ ᱧᱟᱯᱟᱢ ᱦᱚᱦᱚᱣᱟᱫᱤᱧ ᱛᱟᱦᱮᱱᱟ᱾ ᱦᱟᱯᱮ ᱤᱧ ᱫᱚᱧ ᱪᱟᱞᱟᱣ ᱞᱮᱱ ᱜᱮ᱾ ᱮ ᱵᱟᱵᱟ, ᱵᱟᱝᱟ, ᱟᱸᱡᱚᱢ ᱞᱮ, ᱠᱟᱛᱷᱟ ᱟᱸᱡᱚᱢ ᱢᱮ᱾ ᱟᱢ ᱢᱟ ᱯᱩᱨᱟᱹ ᱥᱤᱫᱷᱟᱹ ᱪᱟᱞᱟᱜ ᱠᱟᱛᱷᱟᱢ ᱞᱟᱹᱭᱮᱫ ᱫᱚ᱾ ᱚ, ᱛᱚᱵᱮ ᱴᱷᱤᱠ ᱜᱮᱭᱟ, ᱟᱢ ᱡᱚᱠᱷᱚᱱᱮᱢ ᱵᱟᱝᱟᱭᱮᱜᱼᱟ, ᱦᱳᱭ ᱛᱚᱵᱮ ᱵᱟᱝᱟ᱾ ᱪᱮᱫ ᱢᱟᱥᱮ? ᱦᱳᱭ᱾ ᱪᱮᱫ? ᱢᱟᱱᱮ ᱫᱚ, ᱟᱫᱚ ᱪᱮᱫ ᱤᱧ ᱞᱟᱹᱭ ᱟᱢᱟ? ᱚ ᱦᱚ, ᱪᱮᱫ ᱢᱟᱥᱮ? ᱪᱮᱫ? ᱟᱢ ᱨᱮᱱ ᱡᱚᱴᱟᱣ ᱠᱩᱲᱤ ᱠᱚ ᱢᱮᱱᱟᱜ ᱠᱚᱣᱟ ᱥᱮ ᱵᱟᱝᱟ? ᱦᱚᱸ, ᱢᱮᱱᱟᱜ ᱠᱚᱜᱮᱭᱟ, ᱟᱫᱚ ᱪᱤᱠᱟᱹᱭᱮᱱ ᱛᱮ? ᱚ, ᱪᱤᱠᱟᱹᱭᱮᱱᱟ ᱵᱟ? ᱱᱚᱢᱵᱚᱨ ᱜᱮ ᱦᱩᱛᱠᱟᱹᱢ ᱤᱢᱟᱹᱧ ᱠᱚᱜᱼᱟ᱾ ᱪᱮᱫ ᱤᱧ ᱛᱟᱦᱮᱱ ᱛᱩᱞᱩᱡ ᱤᱧ ᱨᱮᱱ ᱡᱚᱴᱟᱣ ᱠᱩᱲᱤ ᱥᱟᱞᱟᱜ ᱮᱢ ᱨᱚᱯᱚᱲ ᱞᱟᱹᱜᱤᱫ ᱱᱟ? ᱤᱭᱟᱹ, ᱵᱟᱝᱟ᱾ ᱮᱴᱟᱜᱟᱜ ᱤᱧ ᱞᱟᱹᱭ ᱠᱮᱫ ᱫᱚ᱾ ᱵᱟᱝᱟ, ᱚᱱᱠᱟ ᱠᱟᱛᱷᱟ ᱫᱚ ᱵᱟᱝᱟ᱾ ᱠᱟᱛᱷᱟ ᱫᱚ ᱪᱮᱫ ᱢᱟᱥᱮ ᱦᱳᱭ? ᱢᱟᱱᱮ, ᱤᱧ ᱨᱚᱯᱚᱲᱟ ᱚᱱᱟ ᱠᱷᱟᱹᱛᱤᱨ ᱫᱚ ᱵᱟᱹᱧ ᱠᱚᱭᱮᱫ ᱢᱮᱭᱟ᱾ ᱟᱫᱚ? ᱢᱟᱱᱮ, ᱦᱟᱹᱱᱤ ᱤᱧᱤᱡ ᱡᱚᱴᱟᱣ, ᱩᱱᱤ ᱨᱚᱯᱚᱲᱟᱭ, ᱥᱤᱝᱜᱮᱞ ᱜᱮᱭᱟᱭ ᱥᱮ, ᱚᱱᱟ ᱜᱮ ᱱᱚᱢᱵᱚᱨ ᱦᱩᱛᱠᱟᱹᱢ ᱤᱢᱟᱹᱧ ᱠᱚᱜᱼᱟ, ᱟᱡ ᱮ ᱨᱚᱯᱚᱲᱟ᱾ ᱤᱧ ᱨᱮᱱ ᱡᱚᱴᱟᱣ ᱠᱩᱲᱤ ᱫᱚᱠᱚ ᱨᱚᱯᱚᱲ ᱠᱟᱱᱟ᱾ ᱨᱚᱯᱚᱲ ᱠᱟᱱᱟ ᱠᱚ ᱵᱟ? ᱦᱳᱭ᱾ ᱢᱤᱫᱴᱮᱡ ᱜᱟᱱ ᱦᱚᱸ ᱥᱤᱝᱜᱮᱞ ᱠᱚ ᱵᱟᱹᱱᱩᱜ ᱠᱚᱣᱟ? ᱵᱟᱹᱪᱩᱜ ᱠᱚᱣᱟ ᱥᱤᱝᱜᱮᱞ ᱠᱚ ᱫᱚ, ᱡᱷᱚᱛᱚ ᱰᱚᱵᱚᱞ ᱜᱮ᱾ ᱡᱷᱚᱛᱚ ᱰᱚᱵᱚᱞ ᱜᱮ᱾ ᱥᱟᱞᱟ ᱟᱹᱰᱤ ᱡᱟᱞᱟ ᱨᱮᱱᱟᱜ ᱠᱟᱛᱷᱟ ᱫᱚᱭᱟ᱾ ᱤᱭᱟᱹ, ᱵᱟᱝᱟ, ᱩᱱᱤ ᱫᱚ ᱰᱚᱵᱚᱞ ᱨᱮᱦᱚᱸ ᱜᱟᱱᱚᱜ ᱜᱮᱭᱟ᱾ ᱰᱚᱵᱚᱞ ᱨᱮᱦᱚᱸ ᱜᱟᱱᱚᱜ ᱜᱮᱭᱟ? ᱭᱟ, ᱦᱳᱭ, ᱰᱚᱵᱚᱞ ᱨᱮᱦᱚᱸ ᱜᱟᱱᱚᱜ ᱜᱮᱭᱟ᱾ ᱩᱱᱤᱭᱟᱜ ᱱᱚᱢᱵᱚᱨ ᱟᱹᱜᱩᱭ ᱢᱮᱥᱮ ᱱᱟ, ᱤᱱᱟᱹ ᱠᱷᱟᱱ ᱜᱮ ᱡᱷᱚᱛᱚᱱᱟᱜ ᱜᱟᱱᱚᱜᱼᱟ, ᱵᱟᱰᱟᱭ ᱠᱮᱜᱼᱟ᱾ ᱚᱱᱟ ᱫᱚ ᱴᱷᱤᱠ ᱠᱟᱛᱷᱟ ᱜᱮᱢ ᱞᱟᱹᱭ ᱫᱚᱢ ᱞᱟᱹᱭᱟ, ᱟᱫᱚ ᱤᱧ ᱨᱮᱱ ᱡᱚᱴᱟᱣ ᱨᱚᱯᱚᱲᱟᱭ ᱥᱮ ᱵᱟᱝᱟ? ᱨᱚᱯᱚᱲᱟᱭ ᱥᱮ ᱵᱟᱝᱟ ᱵᱟ? ᱦᱳᱭ᱾ ᱨᱚᱯᱚᱲᱟᱭ, ᱟᱢ ᱩᱱᱟᱹᱜ ᱠᱟᱛᱷᱟ ᱟᱞᱚ ᱥᱮᱢ ᱪᱤᱱᱛᱟ, ᱟᱢ ᱫᱚ ᱱᱚᱢᱵᱚᱨ ᱰᱟᱭᱮᱞ ᱢᱮᱥᱮ ᱱᱚᱣᱟ ᱯᱷᱳᱱ ᱨᱮ᱾ ᱢᱟ᱾ ᱰᱟᱭᱮᱞ ᱦᱩᱭ ᱠᱮᱜᱼᱟᱢ ᱵᱟ? ᱦᱳᱭ᱾ ᱴᱷᱤᱠ ᱜᱮᱭᱟ᱾ ᱟᱫᱚ ᱟᱢ ᱢᱟ ᱚᱱᱮ ᱚᱱᱠᱟ ᱫᱩᱞᱟᱹᱲ ᱢᱟᱢ ᱢᱟᱱᱟᱭᱮᱜᱼᱟ᱾ ᱴᱷᱤᱠ ᱜᱮᱭᱟ, ᱫᱩ ᱛᱚᱵᱮ ᱪᱟᱞᱟᱜ ᱛᱟᱞᱟᱝ ᱢᱮ, ᱤᱧ ᱦᱚᱸᱧ ᱪᱟᱞᱟᱣ ᱞᱮᱱ ᱜᱮ᱾ ᱦᱳᱭ, ᱛᱚᱵᱮ ᱪᱟᱞᱟᱜ ᱠᱟᱹᱱᱟᱹᱧ᱾ ᱦᱳᱭ᱾ ᱦᱮᱸ? ᱥᱟᱞᱮ ᱢᱮ ᱦᱤᱡᱩᱜ, ᱫᱩᱱᱤᱭᱟᱹ ᱜᱚᱴᱟᱢ ᱡᱟᱶᱟᱭ ᱟᱹᱪᱩᱨᱟ, ᱛᱟᱨᱯᱚᱨᱮ ᱤᱧᱮᱢ ᱫᱷᱚᱢᱠᱟᱣ ᱤᱧᱟ᱾ ᱚᱠᱟᱨᱮ ᱡᱟᱶᱟᱭ ᱮᱱᱟ? ᱚᱠᱟᱨᱮ ᱡᱟᱶᱟᱭ ᱮᱱᱟ? ᱦᱮᱸ, ᱵᱟᱝ᱾ ᱪᱮᱫ ᱦᱟᱲᱟᱢ ᱦᱟᱲᱟᱢ ᱵᱮᱱ ᱫᱚᱥ ᱢᱮ? ᱵᱟᱝ ᱡᱟᱶᱟᱭ ᱟᱹᱪᱩᱨ ᱟᱠᱟᱱ ᱛᱤᱧ ᱞᱟᱹᱭ ᱠᱟᱱᱟ ᱵᱟᱝ, ᱦᱮᱸ? ᱪᱮᱫ ᱧᱩ ᱥᱟᱲ ᱠᱟᱛᱮ? ᱤᱧ ᱧᱩ ᱠᱮᱫ ᱠᱷᱟᱱ ᱜᱮ ᱪᱤᱠᱟᱹᱭᱮᱱᱟ? ᱦᱮᱸ? ᱟᱢ ᱥᱟᱞᱟ ᱢᱟᱹᱭᱡᱩ ᱜᱚᱴᱟᱢ ᱡᱟᱶᱟᱭ ᱟᱹᱪᱩᱨᱟ ᱫᱤᱠᱷᱨᱮ ᱤᱧᱮᱢ ᱢᱟᱱᱟᱧᱟ, ᱧᱩ ᱠᱮᱫ ᱚᱠᱚᱭ ᱞᱟᱹᱭ ᱟᱫᱤᱧᱟ ᱢᱟᱱᱮ? ᱦᱮᱸ, ᱵᱟᱝ, ᱚᱠᱚᱭ ᱞᱟᱹᱭ ᱟᱫᱤᱧᱟ? ᱤᱧ ᱠᱚ ᱞᱟᱹᱭᱟᱹᱧ ᱠᱟᱱᱟ, ᱤᱧ ᱨᱮᱱ ᱡᱚᱴᱟᱣ ᱠᱚᱠᱚ ᱞᱟᱹᱭᱟᱹᱧ ᱠᱟᱱᱟ, ᱟᱢᱮᱢ ᱡᱟᱶᱟᱭ ᱟᱠᱟᱫᱤᱧᱟ᱾ ᱦᱮᱸ? ᱟᱫᱚ, ᱦᱮᱸ? ᱟᱢ ᱥᱟᱶ ᱫᱚ ᱡᱟᱹᱥᱛᱤᱢ ᱦᱩᱭ ᱵᱟᱝᱟ ᱠᱟᱱᱟ ᱵᱤᱱ, ᱵᱟᱝᱟ᱾ ᱪᱤᱠᱟᱹᱜ ᱠᱟᱱᱟ ᱵᱤᱱ? ᱪᱤᱠᱟᱹ? ᱚᱱᱟ ᱠᱚᱢᱟ ᱵᱟᱢ ᱧᱮᱞ ᱧᱟᱢᱮᱫᱼᱟ ᱠᱷᱟᱹᱞᱤ᱾ ᱵᱟᱝᱟ, ᱠᱟᱹᱢᱤ ᱫᱷᱟᱱᱫᱟ᱾ ᱵᱟᱝᱟ, ᱵᱟᱝᱟ, ᱪᱮᱫ ᱠᱟᱹᱢᱤ ᱫᱷᱟᱱᱫᱟ? ᱪᱮᱫ ᱵᱟᱹᱧ ᱠᱟᱹᱢᱤ ᱠᱟᱜ ᱟᱢ ᱢᱮ? ᱪᱮᱫ ᱵᱟᱹᱧ ᱠᱟᱹᱢᱤ ᱠᱟᱜ ᱢᱮᱭᱟ? ᱪᱮᱫ ᱠᱷᱟᱹᱛᱤᱨ ᱵᱟᱹᱦᱩᱢ ᱫᱟᱞᱮ ᱠᱟᱱᱟ? ᱪᱮᱫ ᱠᱷᱟᱹᱛᱤᱨ? ᱵᱟᱝᱟ, ᱟᱡ ᱪᱮᱫᱟᱜ ᱮ ᱡᱟᱶᱟᱭ? ᱪᱮᱫᱟᱜ ᱮ ᱡᱟᱶᱟᱭᱚᱜᱼᱟ? ᱮᱴᱟᱜ ᱨᱮ ᱞᱟᱹᱭᱟᱹᱧ ᱢᱮ ᱢᱟ᱾ ᱚᱠᱟᱨᱮ ᱡᱟᱶᱟᱭ ᱮᱱᱟ? ᱚᱠᱟᱨᱮ ᱢᱟᱱᱮ? ᱚᱠᱟᱨᱮ ᱢᱟᱱᱮ? ᱤᱧ ᱠᱚ ᱞᱟᱹᱭ ᱟᱠᱟᱫᱤᱧᱟ ᱢᱟᱱᱮ᱾ ᱭᱟ, ᱩᱱᱠᱩᱣᱟᱜ ᱠᱟᱛᱷᱟᱢ ᱟᱸᱡᱚᱢ ᱞᱮᱠᱷᱟᱱ ᱥᱚᱝᱥᱟᱨ ᱫᱚ ᱵᱟᱭ ᱪᱟᱹᱞᱩᱜᱼᱟ, ᱵᱟᱲᱟᱭᱟᱢ? ᱟᱭ ᱦᱟᱲᱟᱢ, ᱟᱢ ᱡᱟᱹᱥᱛᱤ ᱟᱞᱚᱢ ᱪᱮᱫ? ᱱᱚᱰᱮ ᱵᱩᱞ ᱠᱟᱱ ᱛᱮ ᱦᱟᱱᱟ ᱱᱚᱣᱟᱢ ᱵᱚᱠᱟ ᱠᱟᱱᱟ᱾ ᱪᱮᱫ ᱞᱮᱠᱟᱭ ᱞᱟᱹᱭᱟ? ᱪᱮᱫ ᱞᱮᱠᱟᱭ ᱧᱩ ᱵᱩᱞ ᱠᱟᱱᱟ? ᱠᱟᱛᱷᱟ ᱢᱟ, ᱠᱟᱛᱷᱟ ᱵᱟ᱾ ᱠᱟᱛᱷᱟ ᱵᱟᱭ ᱟᱸᱡᱚᱢ ᱞᱮᱫ ᱛᱤᱧᱟ ᱱᱩᱭ ᱦᱟᱲᱟᱢ ᱥᱟᱲᱟ, ᱪᱮᱫ ᱮᱢ ᱞᱟᱹᱭᱟ? ᱵᱟᱹᱦᱩ, ᱫᱟᱠᱟ ᱢᱟᱹᱰᱤ ᱠᱟᱹᱴᱤᱡ ᱮᱢᱟᱹᱧ ᱵᱤᱱ, ᱫᱟᱠᱟ ᱢᱟᱹᱰᱤ ᱨᱮᱸᱜᱮᱡ ᱠᱟᱱᱟ᱾ ᱮ ᱦᱤᱞᱤ, ᱪᱮᱫ ᱱᱟᱦᱟᱜ ᱚᱱᱠᱟᱢ ᱦᱚᱦᱚ ᱠᱟᱫᱤᱧᱟ, ᱞᱟᱹᱭ ᱢᱮᱥᱮ? ᱮᱱᱟ ᱪᱮᱫ ᱤᱧ ᱦᱚᱦᱚᱣᱟᱫ ᱢᱮᱭᱟ ᱵᱟ? ᱦᱳᱭ᱾ ᱮᱱᱟ ᱡᱟᱦᱟᱸᱭ ᱠᱚᱲᱟᱣᱟᱜ ᱱᱚᱢᱵᱚᱨ ᱜᱮ ᱢᱮᱱᱟᱜ ᱠᱷᱟᱱ ᱮᱢᱟᱹᱧ ᱢᱮᱥᱮ᱾ ᱮᱱᱟ ᱦᱤᱞᱤ, ᱟᱢ ᱫᱚᱢ ᱪᱤᱠᱟᱹ ᱟᱠᱟᱱᱟ ᱞᱟᱹᱭ ᱢᱮᱥᱮ? ᱤᱧ ᱫᱟᱫᱟ ᱢᱮᱱᱟᱭ ᱛᱩᱞᱩᱡ ᱟᱢ ᱫᱚ ᱠᱚᱲᱟᱣᱟᱜ ᱱᱚᱢᱵᱚᱨᱮᱢ ᱠᱚᱭᱤᱧ ᱠᱟᱱᱟ᱾ ᱮᱱᱟ ᱟᱢ ᱫᱟᱫᱟᱣᱟᱜ ᱠᱟᱛᱷᱟ ᱢᱟ ᱟᱢ ᱢᱟᱢ ᱵᱟᱰᱟᱭ ᱜᱮᱭᱟ, ᱩᱱᱤ ᱧᱩ ᱞᱮᱠᱷᱟᱱ ᱠᱷᱟᱹᱞᱤ ᱮᱱᱟ ᱜᱩᱰ ᱜᱩᱰ ᱜᱮ ᱫᱟᱞᱤᱧ ᱠᱟᱱ ᱫᱚ, ᱤᱧ ᱫᱚ ᱛᱟᱦᱮᱸ ᱦᱚᱸ ᱵᱟᱝ ᱥᱟᱱᱟᱧ ᱠᱟᱱᱟ, ᱵᱟᱰᱟᱭᱟᱢ ᱥᱮ? ᱧᱩ ᱠᱟᱜ ᱨᱮᱜᱮ ᱮᱠᱥᱟᱭ ᱫᱟᱞᱤᱧ ᱠᱟᱱᱟ, ᱥᱤᱧ ᱧᱤᱫᱟᱹ ᱤᱧ ᱫᱚ ᱛᱟᱦᱮᱸ ᱦᱚᱸ ᱵᱟᱝ ᱥᱟᱱᱟᱧ ᱠᱟᱱᱟ᱾ ᱚᱱᱟᱛᱤᱧ ᱞᱟᱹᱭᱟᱢ ᱠᱟᱱᱟ, ᱡᱟᱦᱟᱸᱭ ᱠᱚᱲᱟᱣᱟᱜ ᱱᱚᱢᱵᱚᱨ ᱜᱮ ᱢᱮᱱᱟᱜ ᱠᱷᱟᱱ ᱮᱢᱟᱹᱧ ᱢᱮ, ᱨᱚᱯᱚᱲᱚᱜ ᱟᱹᱧ᱾ ᱦᱳᱭ ᱛᱚᱵᱮ ᱦᱤᱞᱤ, ᱞᱟᱹᱭᱮᱫ ᱠᱷᱟᱱᱮᱢ ᱢᱤᱫᱴᱟᱝ ᱠᱚᱲᱟᱣᱟᱜ ᱱᱚᱢᱵᱚᱨ ᱢᱮᱱᱟᱜ ᱟᱠᱟᱫ ᱤᱧ ᱴᱷᱮᱱ᱾ ᱦᱚᱸ, ᱮᱢᱟᱢ ᱠᱟᱹᱱᱟᱹᱧ ᱱᱟᱜᱼᱟᱭ, ᱞᱟᱹᱭᱮᱫ ᱠᱷᱟᱱᱮᱢ ᱨᱚᱯᱚᱲᱟᱢ᱾ ᱦᱳᱭ, ᱮᱢᱟᱹᱧ ᱢᱮ ᱱᱟ᱾ ᱱᱟᱜᱼᱟᱭ᱾ ᱡᱟᱦᱟᱸ ᱜᱤᱧ ᱨᱚᱯᱚᱲ ᱵᱟᱲᱟᱜᱼᱟ᱾ ᱚ, ᱱᱚᱣᱟ ᱠᱷᱟᱹᱛᱤᱨ ᱜᱮᱢ ᱦᱚᱦᱚᱣᱟᱫᱤᱧ ᱛᱟᱦᱮᱸᱫ? ᱦᱳᱭ, ᱱᱚᱣᱟ ᱠᱷᱟᱹᱛᱤᱨ ᱜᱤᱧ ᱦᱚᱦᱚᱣᱟᱫ ᱢᱮ ᱛᱟᱦᱮᱸᱫ᱾ ᱦᱳᱭ, ᱛᱚᱵᱮ ᱦᱤᱞᱤᱧ ᱪᱟᱞᱟᱜ ᱠᱟᱱᱟ᱾ ᱦᱳᱭ, ᱢᱟ ᱪᱟᱞᱟᱜ ᱢᱮ᱾ ᱦᱚᱸ᱾ ᱟᱪᱪᱷᱟ, ᱢᱟᱥᱮ ᱞᱟᱹᱭ ᱢᱮ, ᱮᱱᱟᱝ ᱠᱷᱚᱱᱤᱧ ᱠᱩᱞᱤᱭᱮᱫ ᱢᱮᱭᱟ ᱡᱮ ᱪᱮᱫ ᱛᱟᱢ ᱧᱩᱛᱩᱢ, ᱪᱮᱫ ᱛᱟᱢ ᱧᱩᱛᱩᱢ, ᱞᱟᱹᱭ ᱜᱮ ᱵᱟᱢ ᱞᱟᱹᱭᱟᱹᱧ ᱠᱟᱱᱟ᱾ ᱢᱟᱥᱮ ᱞᱟᱹᱭ ᱜᱚᱫ ᱠᱟᱜ ᱛᱟᱢ ᱧᱩᱛᱩᱢ ᱪᱮᱫ ᱛᱟᱢ? ᱪᱮᱫ? ᱵᱚᱨᱥᱟ? ᱚ ᱦᱚ, ᱛᱚᱵᱮ ᱟᱢ ᱜᱮ ᱛᱚᱵᱮ ᱱᱚᱝᱠᱟᱢ ᱵᱚᱨᱥᱟᱭᱮᱫᱼᱟ ᱵᱟ? ᱦᱮᱸ? ᱵᱟᱝᱟ, ᱟᱞᱚᱢ ᱟᱹᱲᱤᱥᱚᱜᱼᱟ, ᱵᱟᱲᱟᱭ ᱠᱮᱜᱼᱟᱢ, ᱱᱚᱝᱠᱟ ᱢᱚᱡᱟ ᱜᱤᱧ ᱢᱚᱡᱟ ᱠᱮᱫ ᱢᱮᱭᱟ᱾ ᱚ ᱦᱚ, ᱟᱨ ᱢᱤᱫᱴᱤᱡ ᱠᱟᱛᱷᱟᱧ ᱠᱩᱞᱤ ᱢᱮᱭᱟ, ᱟᱞᱚᱢ ᱟᱹᱲᱤᱥᱚᱜᱼᱟ ᱱᱟ, ᱦᱳᱭ᱾ ᱪᱮᱫ ᱢᱟᱥᱮ? ᱟᱞᱟᱝ ᱫᱚ ᱪᱮᱫ ᱢᱟᱲᱟᱝ ᱠᱷᱚᱱ ᱞᱟᱝ ᱨᱚᱯᱚᱲ ᱵᱟᱲᱟ ᱟᱠᱟᱱᱟ ᱥᱮ ᱪᱮᱫ? ᱱᱚᱣᱟ ᱟᱲᱟᱝ ᱢᱟ ᱟᱸᱡᱚᱢ ᱟᱸᱡᱚᱢ ᱜᱮ ᱞᱮᱠᱟᱧ ᱵᱩᱡᱷᱟᱹᱣᱮᱫ ᱫᱚ᱾ ᱦᱮᱸ? ᱵᱟᱞᱟᱝ ᱨᱚᱯᱚᱲ ᱟᱠᱟᱱᱟ᱾ ᱚ ᱦᱚ, ᱦᱳᱭ, ᱦᱩᱭ ᱠᱚᱜᱼᱟ, ᱦᱩᱭ ᱠᱚᱜᱼᱟ᱾ ᱫᱩᱱᱤᱭᱟᱹ ᱨᱮ ᱟᱹᱰᱤ ᱜᱚᱴᱟᱝ ᱦᱚᱲ ᱢᱮᱱᱟᱜ ᱟᱠᱟᱫ ᱠᱚᱣᱟ, ᱩᱱᱠᱩᱣᱟᱜ ᱟᱲᱟᱝ ᱦᱚᱸ ᱯᱟᱪᱮᱫ ᱟᱢᱟᱜ ᱟᱲᱟᱝ ᱞᱮᱠᱟᱧ ᱟᱸᱡᱚᱢ ᱟᱠᱟᱫ ᱛᱟᱠᱚᱣᱟ ᱯᱟᱥᱮ᱾ ᱦᱳᱭ, ᱦᱳᱭ, ᱦᱳᱭ᱾ ᱠᱷᱟᱨᱟᱯ ᱫᱚ ᱱᱟᱜ ᱟᱞᱚᱢ ᱵᱷᱟᱹᱵᱤᱭᱟ, ᱵᱟᱲᱟᱭ ᱠᱮᱜᱼᱟᱢ᱾ ᱱᱤᱝᱠᱟᱹ ᱠᱩᱞᱤ ᱠᱩᱞᱤ ᱜᱤᱧ ᱠᱩᱞᱤ ᱜᱚᱫ ᱠᱮᱫ ᱢᱮᱭᱟ, ᱟᱸᱡᱚᱢ ᱵᱟᱲᱟ ᱟᱠᱟᱫ ᱛᱟᱦᱮᱸᱫ ᱥᱮ ᱱᱚᱝᱠᱟᱱ ᱟᱲᱟᱝ, ᱚᱱᱟᱛᱤᱧ ᱠᱩᱞᱤ ᱠᱮᱫ ᱢᱮᱭᱟ᱾ ᱦᱳᱭ, ᱦᱳᱭ᱾ ᱟᱨ ᱪᱮᱫ ᱢᱟᱥᱮ, ᱧᱮᱞ ᱢᱮ, ᱨᱚᱯᱚᱲᱚᱜ ᱠᱟᱱᱟ ᱞᱟᱝ, ᱨᱚᱯᱚᱲᱚᱜ ᱠᱟᱱᱟ ᱞᱟᱝ᱾ ᱤᱧ ᱫᱚ ᱠᱷᱟᱹᱞᱤ ᱠᱷᱟᱹᱞᱤ ᱨᱚᱯᱚᱲ ᱠᱚᱫᱚ ᱵᱟᱹᱧ ᱵᱟᱲᱟᱭᱟ᱾ ᱤᱧ ᱫᱚ ᱨᱚᱯᱚᱲᱚᱜ ᱠᱟᱱᱟ ᱞᱟᱝ ᱢᱟᱱᱮ ᱢᱤᱫ ᱡᱚᱠᱷᱟ ᱨᱮ ᱟᱞᱮ ᱚᱲᱟᱜ ᱛᱤᱧ ᱤᱫᱤ ᱥᱮᱴᱮᱨ ᱩᱛᱟᱹᱨ ᱢᱮᱭᱟ᱾ ᱪᱮᱫ? ᱟᱢ ᱦᱚᱸ ᱚᱱᱠᱟ ᱜᱮᱢ ᱨᱚᱯᱚᱲᱚᱜᱼᱟ? ᱦᱳᱭ, ᱡᱩᱫᱤ ᱴᱷᱤᱠ ᱚᱱᱠᱟ ᱜᱮᱢ ᱨᱚᱯᱚᱲᱚᱜ ᱠᱟᱱᱟ ᱢᱮᱱᱠᱷᱟᱱ ᱫᱚ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱤᱧ ᱵᱟᱲᱟᱭ ᱧᱟᱢ ᱠᱮᱜᱼᱟ, ᱢᱟᱱᱮ ᱟᱢᱟᱜ ᱢᱚᱱᱮ ᱟᱨ ᱤᱧᱟᱹᱜ ᱢᱚᱱᱮ ᱯᱩᱨᱟᱹ ᱢᱮᱥᱟ ᱩᱛᱟᱹᱨ ᱟᱠᱟᱱ ᱛᱟᱞᱟᱝᱟ᱾ ᱪᱮᱫ ᱞᱮᱠᱟᱧ ᱵᱷᱟᱹᱵᱤ ᱠᱮᱜᱼᱟ, ᱟᱢ ᱦᱚᱸ ᱴᱷᱤᱠ ᱚᱱᱠᱟ ᱜᱮᱢ ᱵᱷᱟᱹᱵᱤᱭᱮᱜᱼᱟ᱾ ᱯᱩᱨᱟᱹ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱵᱟᱹᱵᱩ, ᱚᱠᱟ ᱥᱮᱫ ᱵᱤᱱ ᱪᱟᱞᱟᱜ ᱠᱟᱱᱟ? ᱮ ᱵᱟ, ᱚᱱᱟ ᱪᱷᱚᱠᱚ ᱥᱮᱱ ᱞᱤᱧ ᱪᱟᱞᱟᱜ ᱠᱟᱱᱟ᱾ ᱪᱷᱚᱠᱚ ᱥᱮᱱ ᱫᱚ ᱦᱚᱯᱚᱱ ᱤᱧ ᱫᱚ ᱚᱠᱟ ᱟᱠᱟᱱᱟ? ᱩᱱᱤ ᱫᱚ ᱚᱠᱟ ᱟᱠᱟᱱ ᱛᱟ? ᱪᱮᱫ ᱵᱤᱱ ᱪᱤᱠᱟᱹᱭᱟ ᱪᱷᱚᱠᱚ ᱥᱮᱱ ᱨᱮᱫᱚ? ᱪᱷᱚᱠᱚ ᱥᱮᱱ ᱨᱮ ᱠᱟᱹᱢᱤ ᱢᱮᱱᱟᱜ ᱟᱠᱟᱫᱼᱟ, ᱚᱱᱟ ᱛᱮᱜᱮ ᱞᱤᱧ ᱪᱟᱞᱟᱜ ᱠᱟᱱᱟ᱾ ᱟᱫᱚ ᱦᱚᱯᱚᱱ ᱤᱧᱟᱜ ᱠᱟᱛᱷᱟ ᱜᱮ ᱴᱷᱤᱠ ᱵᱟᱹᱵᱤᱱ ᱞᱟᱹᱭ ᱫᱟᱲᱮᱭᱟᱫᱟ, ᱩᱱᱤ ᱜᱮᱞᱤᱧ ᱫᱚᱨᱠᱟᱨᱟᱭᱟ ᱦᱩᱱᱟᱹᱝ᱾ ᱩᱱᱤ ᱢᱟ ᱥᱮᱛᱟᱜ ᱨᱮ ᱚᱠᱟ ᱥᱮᱱ ᱛᱟᱨᱮ ᱪᱟᱞᱟᱣ ᱠᱟᱱᱟ, ᱟᱹᱞᱤᱧ ᱦᱚᱸ ᱵᱟᱭ ᱞᱟᱹᱭ ᱦᱚᱴᱚ ᱠᱟᱜ ᱞᱤᱧᱟ᱾ ᱟᱨ ᱛᱤᱨᱮᱵᱤᱱ ᱨᱩᱣᱟᱹᱲ ᱦᱤᱡᱩᱜ ᱠᱟᱱᱟ? ᱱᱤᱛ ᱜᱮ ᱱᱟᱦᱟᱜ ᱞᱤᱧ ᱦᱤᱡᱩᱜᱼᱟ᱾ ᱦᱳᱭ, ᱞᱚᱜᱚᱱ ᱵᱤᱱ ᱨᱩᱣᱟᱹᱲ ᱦᱤᱡᱩᱜᱼᱟ᱾ ᱦᱳᱭ, ᱦᱳᱭ᱾ ᱭᱟ ᱢᱟ, ᱱᱩᱭ ᱫᱚ ᱛᱤᱨᱮ ᱩᱰᱩᱠ ᱦᱤᱡᱩᱜ ᱠᱟᱱᱟ? ᱥᱟᱞᱟ ᱞᱟᱹᱭ ᱠᱮᱜᱼᱟ ᱡᱮ ᱞᱚᱜᱚᱱ ᱞᱚᱜᱚᱱ ᱱᱟᱜ ᱦᱤᱡᱩᱜ ᱠᱟᱱᱟ ᱢᱮᱱᱛᱮ, ᱢᱮᱱᱠᱷᱟᱱ ᱱᱤᱛ ᱦᱚᱸ ᱵᱟᱭ ᱥᱮᱴᱮᱨ ᱫᱟᱲᱮᱭᱟᱜ ᱠᱟᱱᱟ ᱱᱚᱰᱮ ᱜᱮ᱾ ᱥᱟᱞᱟ ᱛᱤᱨᱮ ᱦᱤᱡᱩᱜ ᱠᱟᱱᱟ? ᱟᱨ ᱱᱚᱣᱟ ᱥᱤᱛᱩᱝ ᱦᱚᱸ, ᱛᱮᱦᱮᱧ ᱜᱮ ᱱᱚᱣᱟ ᱥᱤᱛᱩᱝ ᱨᱮᱱᱟᱜ ᱫᱚ ᱛᱟᱦᱮᱸ ᱞᱮᱱᱟ ᱥᱮ ᱪᱮᱫ ᱭᱟ? ᱥᱟᱞᱟ ᱛᱮᱦᱮᱧ ᱴᱩᱯᱨᱤ ᱵᱟᱹᱧ ᱟᱹᱜᱩ ᱟᱠᱟᱫ, ᱦᱟᱱᱮ ᱪᱟᱲ ᱪᱟᱲᱮ ᱥᱤᱛᱩᱝ ᱟᱠᱟᱫᱼᱟ᱾ ᱥᱟᱞᱟ ᱥᱤᱛᱩᱝ ᱛᱮ ᱱᱚᱣᱟ ᱵᱚᱦᱚᱜ ᱠᱚᱢᱟ ᱞᱚᱞᱚ ᱪᱟᱵᱟᱭᱮᱱ ᱛᱤᱧᱟ᱾ ᱥᱟᱞᱟ ᱴᱩᱯᱨᱤ ᱦᱚᱸ ᱵᱟᱹᱧ ᱟᱹᱜᱩ ᱛᱚᱨᱟ ᱫᱚ, ᱵᱟᱝᱠᱷᱟᱱ ᱫᱚ ᱜᱟᱱ ᱠᱚᱜᱼᱟ ᱦᱚᱭᱛᱳ᱾ ᱵᱟᱝᱟ, ᱵᱟᱭ ᱜᱟᱱᱚᱜᱼᱟ, ᱦᱟᱯᱮ ᱱᱚᱣᱟ ᱤᱭᱟᱹ ᱛᱮᱜᱮ ᱫᱟᱹᱦᱲᱤ ᱧᱚᱜ ᱦᱩᱭᱩᱜᱼᱟ ᱭᱟ, ᱤᱱᱟᱹᱠᱷᱟᱱ ᱫᱚ ᱴᱷᱤᱠᱚᱜᱼᱟ᱾ ᱵᱟᱝᱠᱷᱟᱱ ᱫᱚ ᱱᱚᱣᱟ ᱥᱤᱛᱩᱝ ᱛᱮ ᱥᱟᱞᱟ ᱱᱚᱣᱟ ᱴᱟᱠᱞᱟ ᱵᱚᱦᱚᱜ ᱠᱚ ᱱᱟᱜ ᱚᱴᱮᱡ ᱩᱛᱟᱹᱨᱚᱜ ᱛᱤᱧᱟ ᱱᱟᱜ᱾ ᱟᱢ ᱜᱮ ᱵᱟ? ᱭᱟ ᱢᱟ, ᱟᱢ ᱜᱮ ᱵᱟ? ᱦᱳᱭ, ᱤᱧ ᱜᱮ᱾ ᱦᱮᱸᱛᱮᱭᱟ ᱴᱩᱱᱤ, ᱟᱫᱚ ᱟᱢ ᱜᱮ ᱵᱚᱨᱥᱟᱢ ᱞᱟᱹᱭᱩᱜ ᱠᱟᱱᱟ ᱵᱟ? ᱦᱳᱭ, ᱟᱢ ᱦᱚᱸᱛᱚ ᱦᱟᱱᱮ ᱟᱠᱟᱥ᱾ ᱤᱧ ᱜᱮ ᱟᱠᱟᱥ᱾ ᱦᱳᱭ, ᱟᱫᱚ ᱤᱧ ᱢᱮᱱᱤᱧ ᱯᱟᱪᱮ ᱮᱴᱟᱜ᱾ ᱵᱟᱝᱟ, ᱵᱟᱝᱟ᱾ ᱦᱮᱸᱛᱮ ᱴᱩᱱᱤ, ᱦᱚᱸ᱾ ᱧᱮᱞ ᱢᱮᱥᱮ, ᱟᱢ ᱡᱟᱦᱟᱸ ᱛᱤᱱᱟᱹᱜ ᱮᱢ ᱫᱟᱹᱲ ᱵᱟᱹᱜᱤ ᱦᱚᱴᱚ ᱟᱹᱫᱤᱧ ᱨᱮᱦᱚᱸ, ᱧᱮᱞ ᱢᱮ, ᱴᱷᱤᱠ ᱤᱧ ᱴᱷᱮᱱ ᱜᱮ ᱱᱤᱛᱚᱜ ᱮᱢ ᱦᱮᱡ ᱨᱩᱣᱟᱹᱲ ᱮᱱᱟ ᱥᱮ? ᱦᱳᱭ ᱯᱟᱨᱟ ᱟᱠᱟᱥ, ᱚᱱᱟ ᱛᱮᱜᱮ ᱪᱟᱸᱫᱚ ᱵᱚᱸᱜᱟ ᱢᱟᱭ ᱢᱤᱫ ᱴᱷᱮᱱ ᱦᱚᱥᱚ ᱟᱠᱟᱫ ᱞᱟᱝ᱾ ᱦᱳᱭ, ᱢᱤᱫ ᱴᱷᱮᱱ ᱢᱟ ᱢᱤᱫ ᱴᱷᱮᱱ ᱦᱚᱥᱚ ᱟᱠᱟᱫ ᱞᱟᱝᱟ᱾ ᱟᱫᱚ ᱪᱮᱫ ᱤᱧ ᱞᱟᱹᱭᱟ ᱢᱟᱥᱮ? ᱦᱚᱸ᱾ ᱟᱫᱚ ᱢᱟᱲᱟᱝ ᱞᱮᱠᱟ ᱵᱟᱢ ᱫᱟᱹᱲ ᱵᱟᱹᱜᱤ ᱦᱚᱴᱚᱣᱟᱹᱧᱟ ᱛᱚ? ᱵᱟᱝᱟ, ᱵᱟᱝᱟ, ᱵᱟᱹᱧ ᱵᱟᱹᱜᱤ ᱦᱚᱴᱚᱣᱟᱢᱟ᱾ ᱦᱮᱸ, ᱵᱟᱢ ᱵᱟᱹᱜᱤ ᱦᱚᱴᱚᱣᱟᱹᱧᱟ᱾ ᱩᱱ ᱡᱚᱠᱷᱟ ᱦᱚᱸ ᱛᱚ ᱱᱤᱝᱠᱟᱹ ᱜᱮᱢ ᱞᱟᱹᱭ ᱠᱮᱜᱼᱟ, ᱡᱮᱛᱮ ᱫᱩᱠ ᱵᱤᱯᱚᱫ ᱦᱤᱡᱩᱜ ᱨᱮᱦᱚᱸ, ᱡᱟᱦᱟᱸ ᱛᱤᱱᱟᱹᱜ ᱠᱚᱥᱴᱚ ᱦᱩᱭᱟᱹᱧ ᱨᱮᱦᱚᱸ, ᱢᱮᱱᱠᱷᱟᱱ ᱵᱟᱹᱧ ᱫᱟᱹᱲ ᱵᱟᱹᱜᱤ ᱦᱚᱴᱚᱣᱟᱢᱟ᱾ ᱞᱟᱥᱴ ᱨᱮ ᱦᱟᱱᱟ ᱪᱟᱰᱨᱟ ᱠᱷᱟᱹᱛᱤᱨ ᱫᱟᱹᱲ ᱵᱟᱹᱜᱤ ᱦᱚᱴᱚᱣᱟᱫᱤᱧᱟᱢ᱾ ᱟᱫᱚ ᱢᱟᱲᱟᱝ ᱫᱚᱢ ᱪᱟᱰᱨᱟ ᱜᱮᱭᱟ ᱢᱮᱱᱛᱮ ᱵᱟᱹᱧ ᱵᱟᱲᱟᱭ ᱞᱮᱫ ᱛᱟᱦᱮᱸᱫ, ᱟᱫᱚ ᱴᱟᱴᱠᱟ ᱜᱤᱧ ᱧᱮᱞ ᱠᱮᱫ ᱛᱟᱢ ᱠᱷᱟᱱ ᱟᱫᱚᱧ ᱫᱟᱹᱲ ᱵᱟᱹᱜᱤ ᱦᱚᱴᱚᱣᱟᱜ ᱢᱮᱭᱟ ᱚᱱᱟᱛᱮ᱾ ᱴᱟᱴᱠᱟ ᱜᱮᱢ ᱧᱮᱞ ᱠᱮᱫ ᱛᱤᱧ ᱠᱷᱟᱹᱛᱤᱨᱮᱢ ᱫᱟᱹᱲ ᱵᱟᱹᱜᱤ ᱦᱚᱴᱚ ᱟᱹᱫᱤᱧᱟ ᱵᱟ? ᱟᱪᱪᱷᱟ, ᱴᱷᱤᱠ ᱜᱮᱭᱟ, ᱱᱤᱛᱚᱜ ᱢᱟ ᱟᱫᱚᱢ ᱧᱮᱞ ᱟᱠᱟᱫ ᱛᱤᱧᱟ ᱡᱮ ᱤᱧᱤᱧ ᱪᱟᱰᱨᱟ ᱜᱮᱭᱟ ᱢᱮᱱᱛᱮ᱾ ᱦᱮᱸ, ᱦᱮᱸ, ᱟᱫᱚ ᱧᱮᱞ ᱵᱟᱢ ᱫᱟᱹᱲ ᱵᱟᱹᱜᱤ ᱦᱚᱴᱚ ᱟᱹᱧᱟ ᱛᱚ? ᱵᱟᱝ, ᱵᱟᱹᱧ ᱫᱟᱹᱲ ᱵᱟᱹᱜᱤ ᱦᱚᱴᱚ ᱟᱢᱟ᱾ ᱥᱟᱹᱨᱤᱢ ᱞᱟᱹᱭᱮᱜᱼᱟ? ᱥᱟᱹᱨᱤ ᱜᱤᱧ ᱞᱟᱹᱭᱮᱜᱼᱟ᱾ ᱦᱳᱭ, ᱡᱩᱫᱤ ᱥᱟᱹᱨᱤᱢ ᱞᱟᱹᱭᱮᱜᱼᱟ, ᱢᱮᱱᱠᱷᱟᱱ ᱫᱚ ᱚᱲᱟᱜ ᱤᱧ ᱤᱫᱤ ᱢᱮᱭᱟ᱾ ᱟᱨ ᱵᱟᱝᱠᱷᱟᱱ ᱡᱩᱫᱤ ᱟᱨᱦᱚᱸ ᱚᱲᱟᱜ ᱤᱫᱤ ᱠᱟᱛᱮ ᱡᱩᱫᱤ ᱟᱨᱦᱚᱸᱢ ᱫᱟᱹᱲ ᱵᱟᱹᱜᱤ ᱦᱚᱴᱚ ᱟᱹᱧᱟ, ᱢᱮᱱᱠᱷᱟᱱ ᱛᱚᱵᱮ ᱤᱧ ᱫᱚ ᱵᱟᱹᱧ ᱤᱫᱤ ᱫᱟᱲᱮᱭᱟᱢᱟ, ᱵᱩᱡᱷᱟᱹᱣ ᱠᱮᱫᱟᱢ? ᱵᱟᱝ, ᱵᱟᱹᱧ ᱵᱟᱹᱜᱤ ᱦᱚᱴᱚ ᱟᱢᱟ᱾ ᱟᱫᱚ ᱪᱚᱞᱚ ᱞᱟᱝ ᱪᱟᱞᱟᱜᱼᱟ᱾ ᱪᱟᱞᱟᱜ ᱟᱞᱟᱝ ᱵᱟ᱾ ᱚ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱪᱟᱞᱟᱜ ᱟᱞᱟᱝ᱾ ᱪᱮᱫ ᱤᱧ ᱞᱟᱹᱭᱟ ᱢᱟᱥᱮ? ᱦᱮᱸ᱾ ᱟᱢ ᱡᱟᱶᱟᱭ ᱠᱚ ᱵᱟᱭ ᱯᱟᱸᱡᱟ ᱨᱩᱣᱟᱹᱲ ᱤᱫᱤ ᱢᱮᱭᱟ ᱛᱚ? ᱵᱟᱝᱟ, ᱩᱱᱤ ᱫᱚ ᱵᱟᱭ ᱵᱟᱰᱟᱭ ᱡᱚᱝᱟᱜᱼᱟ ᱱᱟᱦᱟᱜ᱾ ᱵᱟᱭ ᱵᱟᱰᱟᱭ ᱡᱚᱝᱟᱜᱼᱟ? ᱦᱮᱸ᱾ ᱛᱟ ᱢᱟᱱᱮ ᱟᱢ ᱡᱟᱶᱟᱭ ᱫᱚ ᱠᱚᱠᱞᱚ ᱜᱮᱭᱟ? ᱠᱚᱠᱞᱚ ᱫᱚ ᱵᱟᱝᱟ, ᱩᱱᱤ ᱫᱚ ᱦᱟᱺᱰᱤ ᱯᱟᱹᱣᱨᱟᱹ ᱧᱟᱢ ᱞᱮᱠᱷᱟᱱ ᱜᱮ ᱤᱧ ᱠᱚᱦᱚᱸᱭ ᱦᱤᱲᱤᱧ ᱜᱤᱰᱤ ᱠᱟᱹᱧᱟ᱾ ᱚ ᱦᱚ ᱦᱚ, ᱛᱟ ᱢᱟᱱᱮ ᱜᱟᱱᱚᱜ ᱜᱮᱭᱟ᱾ ᱴᱷᱤᱠ ᱜᱮᱭᱟ, ᱡᱩᱫᱤ ᱦᱚᱸ ᱡᱩᱫᱤ ᱵᱟᱭ ᱪᱟᱱᱥ ᱯᱟᱸᱡᱟ ᱧᱟᱢ ᱠᱮᱫ ᱞᱟᱝᱟᱭ ᱢᱮᱱᱠᱷᱟᱱ, ᱦᱮᱸ᱾ ᱩᱱ ᱡᱚᱠᱷᱚᱱ ᱟᱞᱟᱝ ᱞᱟᱹᱭᱟ ᱡᱮ ᱢᱟᱲᱟᱝ ᱦᱚᱸ ᱟᱹᱞᱤᱧ ᱞᱤᱧ ᱛᱟᱦᱮᱸ ᱞᱮᱱᱟ, ᱱᱤᱛᱚᱜ ᱫᱩᱥᱨᱟᱹ ᱞᱤᱧ ᱨᱩᱣᱟᱹᱲᱮ ᱠᱟᱱᱟ᱾ ᱦᱳᱭ, ᱥᱮ ᱪᱮᱫ ᱮᱢ ᱞᱟᱹᱭᱮᱜᱼᱟ? ᱦᱳᱭ, ᱤᱧ ᱦᱚᱸ ᱚᱱᱟᱜᱤᱧ ᱞᱟᱹᱭᱮᱜᱼᱟ᱾ ᱴᱷᱤᱠ ᱜᱮᱭᱟ, ᱛᱚᱵᱮ ᱪᱟᱞᱟᱣ ᱞᱮᱱ ᱜᱮᱞᱟᱝ᱾ ᱦᱳᱭ, ᱪᱚᱞᱚ ᱞᱟᱝ᱾ ᱟᱫᱚᱧ ᱫᱮᱡᱚᱜᱼᱟ ᱥᱮ? ᱫᱮᱡᱚᱜ ᱟᱢ ᱥᱮ? ᱟᱫᱚ ᱪᱮᱫ ᱱᱟᱜ ᱱᱟᱣᱟᱱᱤᱡ ᱞᱮᱠᱟ ᱫᱚᱢ ᱠᱩᱞᱤᱧ ᱠᱟᱱᱟ, ᱞᱟᱹᱭ ᱢᱮᱥᱮ? ᱭᱟ, ᱫᱮᱡ ᱩᱛᱟᱹᱨᱚᱜ ᱢᱮ᱾ ᱭᱟ ᱢᱟ, ᱱᱩᱭ ᱠᱚᱲᱟ ᱜᱤᱫᱽᱨᱟᱹ ᱢᱟ ᱟᱹᱰᱤ ᱩᱨᱤᱡ ᱮ ᱜᱟᱹᱴ ᱩᱨᱤᱡ ᱠᱮᱫ ᱢᱟ, ᱨᱟᱲᱟ ᱜᱮ ᱵᱟᱹᱧ ᱨᱟᱲᱟ ᱫᱟᱲᱮᱭᱟᱜ ᱠᱟᱱᱟ᱾ ᱢᱟ, ᱛᱟᱦᱮᱱᱚᱜ, ᱛᱮᱦᱮᱧ ᱫᱚ ᱵᱟᱹᱧ ᱨᱟᱲᱟᱭᱟ, ᱱᱚᱜᱼᱚ ᱱᱚᱣᱟ ᱱᱤᱭᱟᱹ ᱜᱤᱧ ᱮᱢᱟ ᱠᱤᱱᱟ ᱛᱮᱦᱮᱧ ᱫᱚ᱾ ᱦᱚᱞᱟᱱᱟᱜ ᱥᱟᱨᱮᱡᱟᱜ ᱜᱮ᱾ ᱚᱱᱟ ᱨᱟᱲᱟ ᱜᱮ ᱵᱟᱹᱧ ᱨᱟᱲᱟ ᱫᱟᱲᱮᱭᱟᱜ ᱫᱚ᱾ ᱮ ᱵᱟᱹᱵᱩ᱾ ᱭᱟ, ᱟᱸᱡᱚᱢ ᱞᱮᱢ ᱥᱮ, ᱟᱸᱡᱚᱢ᱾ ᱭᱟ ᱢᱟ᱾ ᱩᱱᱤ ᱵᱟᱹᱦᱩ ᱜᱮ ᱫᱩᱥᱨᱟᱹᱢ ᱯᱟᱸᱡᱟ ᱨᱩᱣᱟᱹᱲ ᱟᱹᱜᱩ ᱠᱮᱫᱮᱭᱟ ᱥᱮ? ᱮ ᱵᱟ, ᱴᱷᱤᱠ, ᱴᱷᱤᱠ ᱜᱮᱢ ᱧᱮᱞ ᱪᱤᱱᱦᱟᱹᱣ ᱠᱟᱫᱮᱭᱟ᱾ ᱩᱱᱤ ᱩᱛᱟᱹᱨ ᱠᱟᱱ ᱜᱮᱭᱟ᱾ ᱩᱱᱤ ᱩᱛᱟᱹᱨ ᱜᱮ? ᱦᱳᱭ᱾ ᱮ ᱵᱟᱹᱵᱩ, ᱭᱟ ᱱᱩᱭ ᱵᱟᱹᱦᱩ ᱢᱟ ᱪᱮᱛᱟ ᱮᱴᱟᱜ ᱨᱮ ᱚᱠᱟᱨᱮ ᱡᱟᱶᱟᱭ ᱞᱮᱱ ᱫᱚ ᱞᱟᱹᱭᱮᱫ ᱛᱟᱦᱮᱸ ᱫᱚᱠᱚ᱾ ᱮ ᱵᱟ, ᱦᱳᱭ, ᱡᱟᱶᱟᱭ ᱫᱚ ᱡᱟᱶᱟᱭ ᱞᱮᱱᱟ, ᱢᱮᱱᱠᱷᱟᱱ ᱧᱮᱞ ᱢᱮ ᱵᱟᱵᱟ, ᱢᱟᱲᱟᱝ ᱢᱟ ᱤᱧᱤᱡ ᱛᱟᱦᱮᱸ ᱞᱮᱱ ᱫᱚ, ᱚᱱᱟᱛᱮ ᱫᱩᱥᱨᱟᱹ ᱤᱧᱤᱡ ᱨᱩᱣᱟᱹᱲ ᱠᱤᱫᱤᱧ᱾ ᱮ ᱵᱟᱹᱵᱩ, ᱭᱟ ᱟᱢ ᱫᱚ ᱢᱟᱱᱮ ᱵᱩᱡᱷᱟᱹᱣ ᱥᱩᱡᱷᱟᱹᱣ ᱠᱚᱫᱚ ᱢᱮᱱᱟᱜ ᱛᱟᱢᱟ ᱥᱮ ᱵᱟᱝᱟ? ᱭᱟ ᱦᱳᱭ, ᱢᱟᱲᱟᱝ ᱟᱢᱮᱢ ᱟᱹᱜᱩ ᱞᱮᱫᱮᱭᱟ, ᱱᱚᱰᱮ ᱠᱷᱚᱱ ᱩᱰᱩᱠ ᱪᱟᱞᱟᱣ ᱠᱟᱛᱮ ᱟᱨᱦᱚᱸ ᱮᱴᱟᱜ ᱨᱮ ᱡᱟᱶᱟᱭᱮ ᱠᱟᱱ ᱫᱚ᱾ ᱟᱫᱚ ᱮᱴᱟᱜ ᱨᱮ ᱡᱟᱶᱟᱭ ᱛᱩᱞᱩᱡ ᱱᱤᱛᱚᱜ ᱟᱵᱚ ᱚᱲᱟᱜ ᱨᱮ ᱪᱮᱫ ᱞᱮᱠᱟ ᱱᱟᱜ ᱮᱢ ᱟᱹᱜᱩ ᱠᱟᱛᱮ ᱱᱚᱰᱮᱢ ᱫᱚᱦᱚᱭ ᱞᱟᱹᱜᱤᱫ? ᱚᱠᱟ ᱞᱮᱠᱟᱧ ᱫᱚᱦᱚᱭᱟ? ᱮ ᱵᱟ, ᱧᱮᱞ ᱢᱮ, ᱢᱟᱲᱟᱝ ᱚᱠᱟ ᱞᱮᱠᱟᱧ ᱫᱚᱦᱚ ᱞᱮᱫᱮᱭᱟ, ᱱᱤᱛᱚᱜ ᱦᱚᱸ ᱚᱱᱠᱟ ᱜᱤᱧ ᱫᱚᱦᱚᱭᱟ᱾ ᱪᱮᱫᱟᱜ ᱥᱮ ᱟᱫᱚ ᱯᱨᱚᱛᱷᱚᱢ ᱢᱟ ᱤᱧ ᱜᱮ ᱥᱮ᱾ ᱮ ᱵᱟ, ᱧᱮᱞ ᱢᱮ, ᱫᱟᱠᱟ ᱡᱚᱢᱤᱧ ᱫᱩᱲᱩᱵ ᱮᱱᱟ᱾ ᱟᱛᱨᱟ ᱫᱟᱠᱟ ᱡᱚᱢ ᱠᱟᱛᱮ ᱡᱚᱠᱷᱚᱱ ᱢᱟᱹᱨᱤᱪ ᱜᱚᱫ ᱤᱧ ᱪᱟᱞᱟᱣᱮᱱᱟ, ᱤᱱᱟᱹ ᱛᱟᱠ ᱨᱮ ᱡᱩᱫᱤ ᱯᱩᱥᱤ ᱦᱮᱡ ᱠᱟᱛᱮ ᱠᱚ ᱡᱚᱢᱟ ᱚᱱᱟ ᱫᱟᱠᱟ, ᱢᱮᱱᱠᱷᱟᱱ ᱤᱧ ᱢᱟ ᱵᱟᱹᱧ ᱧᱮᱞ ᱟᱠᱟᱫ ᱠᱚᱣᱟ ᱡᱮ ᱚᱱᱟ ᱫᱟᱠᱟ ᱯᱩᱥᱤ ᱠᱚ ᱡᱚᱢ ᱟᱠᱟᱫᱼᱟ ᱥᱮ ᱵᱟᱠᱚ ᱡᱚᱢ ᱟᱠᱟᱫᱼᱟ᱾ ᱤᱧ ᱢᱟ ᱱᱤᱱᱟᱹᱜ ᱤᱧ ᱵᱟᱲᱟᱭᱟ ᱡᱮ ᱱᱚᱣᱟ ᱫᱟᱠᱟ ᱢᱟᱲᱟᱝ ᱠᱷᱚᱱᱤᱧ ᱡᱚᱢᱮᱫ ᱛᱟᱦᱮᱸᱫ, ᱚᱱᱟᱛᱮ ᱢᱟᱹᱨᱤᱪ ᱜᱚᱫ ᱠᱷᱚᱱ ᱦᱮᱡ ᱠᱟᱛᱮ ᱥᱮ ᱤᱱᱟᱹ ᱫᱟᱠᱟ ᱜᱤᱧ ᱡᱚᱢ ᱨᱩᱣᱟᱹᱲ ᱠᱮᱜᱼᱟ᱾ ᱴᱷᱤᱠ ᱚᱱᱠᱟ ᱜᱮ ᱱᱚᱣᱟ ᱦᱚᱸ᱾ ᱛᱷᱤᱨᱩᱜ ᱢᱮᱭᱟ᱾ ᱟᱨ ᱩᱱᱟᱹᱜ ᱜᱮᱭᱟᱱ ᱟᱞᱚᱢ ᱯᱮᱞᱟᱣᱟᱹᱧᱟ, ᱵᱩᱡᱷᱟᱹᱣ ᱠᱮᱜᱼᱟᱢ? ᱤᱧ ᱩᱱᱟᱹᱜ ᱟᱞᱚᱢ ᱵᱩᱡᱷᱟᱹᱣᱟᱹᱧᱟ᱾ ᱟᱢ ᱥᱟᱞᱟᱜ ᱫᱚ ᱵᱟᱹᱧ ᱫᱟᱲᱮᱭᱟᱜ ᱜᱮᱭᱟ᱾ ᱟᱢ ᱢᱚᱱᱮ ᱨᱮᱢ ᱜᱚᱴᱟ ᱦᱩᱭ ᱟᱠᱟᱫᱼᱟ ᱚᱱᱠᱟ᱾ ᱫᱩ, ᱫᱩ, ᱦᱚᱸ, ᱫᱩ, ᱴᱷᱤᱠ ᱜᱮᱭᱟ, ᱴᱷᱤᱠ ᱜᱮᱭᱟ᱾ ᱟᱢ ᱫᱚ ᱤᱱᱟᱹᱜ ᱠᱟᱛᱷᱟ ᱞᱟᱹᱭ ᱢᱮ᱾ ᱮ ᱜᱚ, ᱫᱮᱞᱟ, ᱫᱮᱞᱟ, ᱦᱤᱡᱩᱜ ᱛᱟᱞᱟᱝ ᱢᱮ᱾ ᱟᱹᱰᱤ ᱵᱚᱠᱟ ᱜᱤᱫᱽᱨᱟᱹᱧ ᱡᱟᱱᱟᱢᱟᱱ ᱫᱚ᱾